ᱡᱚᱦᱟᱨ ᱜᱮ, ᱤᱧᱟᱹᱜ ᱧᱩᱛᱩᱢ ᱩᱢᱤᱛ ᱴᱩᱰᱩ᱾ ᱤᱧ ᱢᱤᱫᱴᱟᱝ ᱚᱱᱚᱬᱦᱮ ᱤᱧ ᱞᱟᱹᱭ ᱟᱸᱡᱚᱢ ᱟᱯᱮ ᱠᱟᱱᱟ᱾ ᱚᱱᱚᱬᱦᱮ ᱨᱮᱭᱟᱜ ᱧᱩᱛᱩᱢ ᱫᱚ ᱠᱩᱠᱢᱩ, ᱚᱞ ᱠᱟᱫᱟᱭ ᱥᱟᱨᱚᱫᱟ ᱢᱟᱱᱰᱤ ᱢᱩᱨᱢᱩ᱾ ᱠᱩᱠᱩᱡ ᱠᱟᱛᱮᱧ ᱚᱴᱟᱝ ᱪᱟᱞᱟᱜ ᱤᱧ ᱫᱚ ᱟᱹᱰᱤ ᱪᱮᱛᱟᱱ, ᱛᱟᱞᱮ ᱫᱟᱨᱮ ᱨᱮ ᱪᱚᱜᱟᱣ ᱠᱟᱛᱮ ᱧᱮᱞᱮᱫ ᱠᱟᱹᱱᱟᱹᱧ ᱛᱟᱱᱢᱟᱱ᱾ ᱞᱟᱛᱟᱨ ᱠᱷᱚᱱᱟᱜ ᱴᱷᱩᱲᱠᱤ ᱵᱩᱰᱷᱤ ᱦᱚᱦᱚᱣᱟᱹᱧ ᱠᱟᱱ, ᱫᱮᱞᱟ ᱡᱚᱢ ᱠᱷᱟᱱᱮᱢ ᱛᱟᱞᱮ ᱰᱩᱸᱵᱩᱜ ᱵᱮᱱᱟᱣ ᱞᱮᱫᱟᱞᱮ ᱦᱚᱞᱟ᱾ ᱢᱮᱛᱟᱭ ᱠᱟᱹᱱᱟᱹᱧ ᱴᱷᱩᱲᱠᱤ ᱵᱩᱰᱷᱤ ᱟᱞᱚᱢ ᱦᱚᱦᱚᱭ ᱮᱲᱮ, ᱛᱟᱞᱮ ᱫᱟᱨᱮ ᱨᱮᱧ ᱟᱵ ᱟᱠᱟᱱ ᱤᱧ ᱫᱚ ᱦᱤᱸᱥᱤᱡ ᱪᱮᱬᱮ᱾ ᱢᱮᱱ ᱠᱟᱛᱮ ᱜᱤᱧ ᱩᱰᱟᱹᱣ ᱮᱱᱟ ᱟᱹᱰᱤ ᱪᱮᱛᱟᱱ ᱥᱮᱫ, ᱩᱰᱟᱹᱣ ᱨᱮᱜᱮᱧ ᱛᱟᱦᱮᱸᱭᱮᱱᱟ ᱵᱟᱧᱪᱚᱧ ᱠᱚᱭᱚᱜ ᱞᱮᱫ᱾ ᱩᱱᱩᱢ ᱠᱟᱛᱮᱧ ᱟᱸᱜᱮᱱ ᱮᱱᱟ ᱦᱮᱸᱫᱮ ᱨᱤᱢᱤᱞ ᱨᱮ, ᱛᱤᱱᱟᱹᱜ ᱨᱟᱹᱥᱠᱟᱹ ᱥᱮᱴᱮᱨ ᱟᱹᱫᱤᱧ ᱢᱚᱱᱮ ᱡᱤᱣᱤ ᱨᱮ᱾ ᱫᱩᱞᱟᱹᱲ ᱠᱟᱛᱮᱧ ᱜᱟᱛᱮ ᱥᱟᱨᱮᱭᱮᱱ ᱤᱧ ᱫᱚ ᱨᱟᱦᱞᱟ ᱥᱟᱞᱟᱜ, ᱪᱮᱦᱮᱞ ᱪᱮᱯᱮᱞ ᱨᱟᱹᱥᱠᱟᱹ ᱛᱮᱜᱮ ᱤᱧ ᱫᱚᱧ ᱩᱰᱟᱹᱣ ᱪᱟᱞᱟᱜ᱾ ᱨᱚᱲ ᱟᱠᱚᱣᱟᱹᱧ ᱤᱯᱤᱞ ᱮᱸᱜᱮᱞ, ᱞᱟᱸᱫᱟᱭᱟᱹᱧ ᱵᱮᱲᱟ, ᱩᱱᱠᱩ ᱥᱚᱸᱜᱮ ᱤᱧᱤᱧ ᱛᱟᱦᱮᱱ ᱧᱮᱞᱤᱧ ᱜᱚᱴᱟ ᱯᱟᱲᱟ᱾ ᱥᱮᱨᱢᱟ ᱪᱚᱴ ᱨᱮ ᱛᱟᱦᱮᱱ ᱞᱟᱹᱜᱤᱫ ᱢᱚᱱᱮᱧ ᱜᱚᱴᱟ ᱠᱮᱫᱟ, ᱚᱠᱟ ᱠᱷᱚᱱ ᱪᱚ ᱫᱚᱨ ᱫᱚᱨ ᱨᱤᱢᱤᱞ ᱥᱟᱡᱟᱣ ᱠᱮᱫᱟ᱾ ᱧᱩᱛᱟᱹᱛ ᱮᱱᱟ ᱜᱚᱴᱟ ᱯᱟᱠᱟᱲ, ᱫᱟᱱᱟᱝ ᱱᱟᱠᱚ ᱤᱯᱤᱞ ᱮᱸᱜᱮᱞ, ᱢᱚᱱᱮ ᱛᱤᱧ ᱫᱚᱭ ᱢᱮᱱ ᱡᱚᱝ ᱠᱟᱱ᱾